ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮᱭᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱟᱛᱳ ᱚᱲᱟᱜ ᱜᱟᱢᱟᱢ ᱫᱚ ᱚᱠᱚᱭ ᱚᱞ ᱟᱠᱟᱫᱟᱭ? ᱛᱮᱞᱟ, ᱟᱛᱳ ᱚᱲᱟᱜ ᱜᱟᱢᱟᱢ ᱫᱚ ᱢᱟᱱᱚᱛᱟᱱ ᱰᱚᱢᱟᱱ ᱦᱟᱸᱥᱫᱟ ᱜᱚᱢᱠᱮ ᱚᱞ ᱟᱠᱟᱫᱟᱭ᱾ ᱤᱥᱨᱚᱲ ᱯᱩᱛᱷᱤ ᱫᱚ ᱚᱠᱚᱭ ᱚᱞ ᱟᱠᱟᱫᱟ? ᱚᱱᱟ ᱫᱚ ᱪᱮᱫ ᱯᱩᱛᱷᱤ ᱠᱟᱱᱟ? ᱛᱮᱞᱟ, ᱤᱥᱨᱚᱲ ᱯᱩᱛᱷᱤ ᱫᱚ ᱢᱟᱱᱚᱛᱟᱱ ᱥᱟᱹᱫᱷᱩ ᱨᱟᱢᱪᱟᱸᱫᱽ ᱢᱩᱨᱢᱩᱭ ᱚᱞ ᱟᱠᱟᱫᱟ᱾ ᱱᱚᱣᱟ ᱫᱚ ᱥᱟᱹᱨᱤ ᱫᱷᱚᱨᱚᱢ ᱯᱩᱛᱷᱤ ᱠᱟᱱᱟ᱾ ᱨᱚᱴᱮ ᱢᱟᱲᱮᱢ ᱨᱮᱭᱟᱜ ᱢᱟᱱᱮ ᱫᱚ ᱪᱮᱫ ᱠᱟᱱᱟ? ᱛᱮᱞᱟ, ᱨᱚᱴᱮ ᱢᱟᱲᱮᱢ ᱨᱮᱭᱟᱜ ᱢᱟᱱᱮ ᱫᱚ ᱦᱩᱭᱩᱜ ᱠᱟᱱᱟ ᱧᱩ ᱫᱟᱜ᱾ ᱦᱚᱲ ᱥᱮᱨᱮᱧ ᱫᱚ ᱪᱮᱫ ᱠᱟᱱᱟ? ᱛᱮᱞᱟ, ᱦᱚᱲ ᱨᱮᱱ ᱢᱟᱨᱮ ᱦᱟᱯᱲᱟᱢ ᱠᱚ ᱡᱟᱦᱟᱸ ᱠᱚ ᱥᱮᱨᱮᱧ ᱦᱚᱴᱚ ᱟᱠᱟᱫᱟ, ᱚᱱᱟᱜᱮ ᱦᱚᱲ ᱥᱮᱨᱮᱧ ᱠᱚ ᱢᱮᱛᱟᱜ ᱠᱟᱱᱟ᱾ ᱠᱩᱠᱞᱤ, ᱦᱚᱲ ᱠᱟᱹᱦᱱᱤ ᱟᱨ ᱦᱚᱲ ᱥᱮᱨᱮᱧ ᱨᱮᱱᱟᱜ ᱵᱷᱮᱯᱮᱜᱮᱫ ᱪᱮᱫ? ᱛᱮᱞᱟ, ᱦᱚᱲ ᱥᱮᱨᱮᱧ ᱟᱨ ᱦᱚᱲ ᱠᱟᱹᱦᱱᱤ ᱫᱚ ᱦᱚᱲ ᱠᱚᱨᱮᱱ ᱢᱟᱨᱮ ᱦᱟᱯᱲᱟᱢ ᱠᱚ ᱥᱤᱨᱡᱟᱹᱣ ᱟᱠᱟᱫᱟ᱾ ᱦᱚᱲ ᱥᱮᱨᱮᱧ ᱫᱚ ᱛᱤᱨᱭᱳ, ᱵᱟᱱᱟᱢ, ᱴᱟᱢᱟᱠ, ᱛᱩᱢᱫᱟᱜ ᱟᱛᱮ ᱨᱟᱦᱟ ᱨᱟᱹᱲᱟᱹᱜᱼᱟ ᱟᱨ ᱦᱚᱲ ᱠᱟᱹᱦᱱᱤ ᱫᱚ ᱢᱚᱪᱟ ᱢᱚᱪᱟᱛᱮ ᱨᱚᱲ ᱞᱮᱠᱟ ᱨᱚᱲᱚᱜᱼᱟ᱾ ᱫᱷᱤᱨᱮᱱᱫᱨᱚᱱᱟᱛᱷ ᱵᱟᱥᱠᱮᱭᱟᱜ ᱠᱟᱛᱷᱟ ᱞᱮᱠᱟᱛᱮ ᱦᱚᱲ ᱥᱮᱨᱮᱧ ᱫᱚ ᱛᱤᱱ ᱞᱮᱠᱟᱱᱟ ᱟᱨ ᱪᱮᱫ ᱪᱮᱫ? ᱛᱮᱞᱟ, ᱫᱷᱤᱨᱮᱱᱫᱨᱚᱱᱟᱛᱷ ᱵᱟᱥᱠᱮᱭᱟᱜ ᱠᱟᱛᱷᱟ ᱞᱮᱠᱟᱛᱮ ᱦᱚᱲ ᱥᱮᱨᱮᱧ ᱫᱚ ᱯᱮ ᱞᱮᱠᱟᱱᱟ᱾ ᱚᱱᱟ ᱠᱚᱫᱚ ᱫᱷᱚᱨᱚᱢ ᱨᱮᱭᱟᱜ ᱦᱚᱲ ᱥᱮᱨᱮᱧ, ᱥᱟᱶᱛᱟ ᱨᱮᱭᱟᱜ ᱦᱚᱲ ᱥᱮᱨᱮᱧ ᱟᱨ ᱫᱩᱞᱟᱹᱲ ᱟᱱᱟᱝ ᱦᱚᱲ ᱥᱮᱨᱮᱧ᱾ ᱱᱮᱠᱥᱴ ᱠᱩᱠᱞᱤ, ᱦᱤᱦᱤᱲᱤ ᱟᱨ ᱯᱤᱯᱤᱲᱤ ᱨᱮᱭᱟᱜ ᱡᱩᱫᱟᱹ ᱡᱩᱫᱟᱹ ᱢᱮᱱᱮᱛ ᱚᱞ ᱢᱮ᱾ ᱦᱤᱲᱦᱤᱲᱤᱭᱟᱹ ᱩᱥᱩᱞ ᱜᱮ ᱵᱩᱨᱩ ᱦᱤᱦᱤᱲᱤ ᱟᱨ ᱦᱤᱦᱤᱲᱤ ᱯᱩᱱ ᱥᱮᱫ ᱢᱮᱞᱟᱱ ᱜᱮ ᱯᱤᱲᱯᱤᱲᱤᱭᱟᱹ ᱚᱛ ᱜᱮ ᱯᱤᱯᱤᱲᱤ ᱠᱚ ᱢᱮᱛᱟᱜᱼᱟ᱾ ᱠᱩᱫᱩᱢ, ᱠᱷᱟᱭᱟᱨ ᱵᱤᱨ ᱨᱮ ᱵᱟᱭᱟᱨ ᱠᱟᱰᱟ ᱠᱚ ᱟᱹᱛᱤᱧ ᱠᱟᱱᱟ᱾ ᱛᱮᱞᱟ, ᱵᱚᱦᱚᱜ ᱨᱮᱱ ᱥᱮ᱾ ᱯᱩᱸᱰ ᱠᱟᱹᱥᱤ ᱦᱮᱸᱫᱮ ᱰᱚᱜᱷᱟ ᱛᱮᱠᱚ ᱛᱚᱞ ᱟᱠᱟᱫᱮᱭᱟ᱾ ᱛᱮᱞᱟ, ᱞᱩᱢᱟᱹᱢ᱾ ᱮᱨ ᱨᱮᱢᱟ ᱤᱛᱟᱹ ᱵᱟᱹᱱᱩᱜ, ᱫᱟᱨᱮ ᱨᱮᱢᱟ ᱡᱟᱝ ᱵᱟᱹᱱᱩᱜ᱾ ᱛᱮᱞᱟ, ᱯᱩᱴᱠᱟᱹ᱾ ᱫᱮᱭᱟ ᱛᱮᱭ ᱡᱚᱢᱟ, ᱞᱟᱡ ᱛᱮᱭ ᱯᱟᱹᱜᱩᱨᱟ᱾ ᱛᱮᱞᱟ, ᱡᱟᱛᱟ ᱠᱚᱞ᱾ ᱤᱱᱟᱹ ᱛᱟᱭᱚᱢ, ᱵᱷᱟᱨᱚᱛ ᱫᱤᱥᱚᱢ ᱯᱷᱩᱨᱜᱟᱹᱞ ᱮᱱ ᱛᱟᱭᱚᱢ ᱡᱷᱚᱛᱚ ᱠᱷᱚᱱ ᱢᱟᱲᱟᱝ ᱯᱟᱛᱷᱟᱢ ᱫᱚ ᱚᱠᱟ ᱠᱟᱱᱟ? ᱪᱮᱫ ᱪᱤᱠᱤᱛᱮ ᱛᱤᱱᱟᱹᱜ ᱥᱟᱞ ᱠᱷᱚᱱ ᱩᱪᱷᱟᱹᱱ ᱞᱮᱱᱟ? ᱛᱮᱞᱟ, ᱵᱷᱟᱨᱚᱛ ᱫᱤᱥᱚᱢ ᱯᱷᱩᱨᱜᱟᱹᱞ ᱮᱱ ᱛᱟᱭᱚᱢ ᱡᱷᱚᱛᱚ ᱠᱷᱚᱱ ᱢᱟᱲᱟᱝ ᱛᱮ ᱥᱟᱱᱛᱟᱲᱤ ᱯᱟᱛᱷᱟᱢ ᱦᱚᱲ ᱥᱚᱝᱵᱟᱫ 1947 ᱥᱟᱞ ᱨᱮ ᱫᱮᱵᱚᱱᱟᱜᱚᱨᱤ ᱟᱠᱷᱚᱨ ᱛᱮ ᱩᱪᱷᱟᱹᱱ ᱮᱦᱚᱵ ᱞᱮᱱᱟ᱾ ᱢᱩᱪᱟᱹᱫ ᱠᱩᱠᱞᱤ, ᱮᱥᱮᱠᱟ ᱨᱮᱱᱟᱜ ᱯᱩᱨᱟᱹ ᱧᱩᱛᱩᱢ ᱫᱚ ᱪᱮᱫ? ᱚᱠᱚᱭᱮ ᱵᱮᱨᱮᱫ ᱞᱮᱫᱟ? ᱛᱮᱞᱟ, ᱮᱥᱮᱠᱟ ᱨᱮᱭᱟᱜ ᱯᱩᱨᱟᱹ ᱧᱩᱛᱩᱢ ᱫᱚ Adivasi Socio Educational and Cultural Association᱾ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩᱭ ᱵᱮᱨᱮᱫ ᱞᱮᱫᱟ᱾ ᱱᱚᱣᱟ ᱜᱮ ᱠᱷᱟᱴᱚ ᱢᱟᱪᱷᱟᱛᱮ ᱥᱮᱢᱞᱮᱫ ᱠᱚ ᱢᱮᱛᱟᱜᱼᱟ᱾ ᱱᱚᱣᱟ ᱫᱚ ᱵᱮᱨᱮᱫ ᱞᱮᱫᱟᱭ 1960 ᱥᱟᱞ ᱨᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾